ᱥᱟᱱᱛᱟᱞᱤ NET SET, WB TET, WBCC, PTET YouTube channel ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱹᱰᱤ ᱟᱭᱢᱟ ᱫᱤᱱ ᱛᱟᱭᱚᱢ ᱟᱨᱚ ᱟᱯᱮ ᱠᱚ ᱥᱟᱢᱟᱝ ᱛᱮ ᱵᱷᱤᱰᱤᱭᱳ ᱟᱹᱜᱩ ᱦᱩᱭᱩᱜ ᱠᱟᱱᱟ᱾ ᱡᱟᱭᱦᱳᱠ, ᱱᱟᱱᱟ ᱦᱩᱱᱟᱹᱨ ᱮᱴᱠᱮᱴᱚᱬᱮ ᱠᱷᱟᱹᱛᱤᱨ ᱛᱮᱜᱮ ᱟᱯᱮ ᱠᱚ ᱥᱟᱢᱟᱝ ᱨᱮ ᱵᱷᱤᱰᱤᱭᱳ ᱵᱟᱝ ᱟᱹᱜᱩ ᱦᱩᱭᱩᱜ ᱠᱟᱱ ᱛᱟᱦᱮᱸᱫ᱾ ᱛᱚ ᱛᱮᱦᱮᱧ ᱫᱚᱵᱚᱱ ᱜᱟᱞᱢᱟᱨᱟᱣᱟ, ᱟᱭᱢᱟ ᱯᱟᱹᱴᱷᱩᱣᱟᱹ ᱯᱮ ᱢᱮᱱᱮᱫ ᱠᱟᱱᱟ ᱦᱮᱯᱨᱟᱣ ᱚᱱᱚᱬᱦᱮ ᱤᱫᱤ ᱠᱟᱛᱮᱫ ᱜᱟᱞᱢᱟᱨᱟᱣ ᱥᱮ ᱦᱮᱯᱨᱟᱣ ᱚᱱᱚᱬᱦᱮ ᱨᱮᱱᱟᱜ ᱡᱟᱦᱟᱸ PDF note ᱞᱟᱹᱠᱛᱤ ᱠᱟᱱ ᱛᱟᱯᱮᱭᱟ᱾ ᱛᱚ ᱛᱮᱦᱮᱧ ᱱᱚᱣᱟ ᱚᱱᱚᱬᱦᱮ ᱵᱚᱱ ᱯᱟᱲᱦᱟᱜᱼᱟ, ᱤᱱᱟᱹ ᱯᱚᱨᱮ ᱱᱚᱣᱟ ᱚᱱᱚᱬᱦᱮ ᱨᱮᱱᱟᱜ ᱥᱟᱨ ᱠᱟᱛᱷᱟ ᱵᱚᱱ ᱜᱟᱞᱚᱪᱟ᱾ ᱟᱨ ᱡᱩᱫᱤ ᱤᱱᱟᱹ ᱛᱟᱭᱚᱢ ᱜᱮ ᱟᱨᱚ ᱟᱯᱮ ᱠᱚ ᱞᱟᱹᱜᱤᱫ ᱛᱮ ᱡᱟᱦᱟᱸ PDF note ᱯᱮ ᱠᱷᱚᱡᱚᱜ ᱠᱟᱱ ᱛᱮ, ᱚᱱᱟ ᱦᱚᱸ ᱟᱯᱮ ᱵᱷᱤᱰᱤᱭᱳ ᱛᱟᱞᱟ ᱛᱮᱜᱮ ᱯᱟᱲᱦᱟᱣ ᱟᱸᱡᱚᱢ ᱟᱯᱮ ᱦᱩᱭᱩᱜᱼᱟ᱾ ᱢᱟ ᱮᱱᱠᱷᱟᱱ ᱱᱚᱣᱟ ᱚᱱᱚᱬᱦᱮ ᱱᱤᱛᱚᱜ ᱫᱚᱵᱚᱱ ᱯᱟᱲᱦᱟᱣ ᱞᱮᱱ ᱜᱮ᱾ ᱱᱚᱰᱮ ᱡᱟᱦᱟᱸ ᱚᱱᱚᱬᱦᱮ ᱨᱮᱱᱟᱜ ᱧᱩᱛᱩᱢ ᱚᱱᱚᱬᱦᱤᱭᱟᱹᱭ ᱫᱚᱦᱚ ᱟᱠᱟᱫᱟ ᱦᱮᱯᱨᱟᱣ᱾ ᱛᱚ ᱱᱚᱣᱟ ᱦᱮᱯᱨᱟᱣ ᱥᱮ ᱦᱮᱯᱨᱟᱣ ᱡᱟᱦᱟᱸ ᱠᱟᱛᱷᱟ ᱵᱚᱱ ᱟᱸᱡᱚᱢ ᱠᱟᱫᱟ ᱥᱮᱵᱚᱱ ᱵᱮᱣᱦᱟᱨ ᱵᱟᱲᱟᱭ ᱜᱮᱭᱟ, ᱚᱱᱟ ᱠᱟᱛᱷᱟ ᱜᱮ ᱱᱚᱰᱮ ᱦᱮᱯᱨᱟᱣ ᱥᱮ ᱚᱱᱟᱜᱮ ᱚᱫᱚᱞ ᱵᱚᱫᱚᱞ ᱢᱮᱱᱮᱫ ᱠᱟᱱᱟ᱾ ᱛᱚ ᱱᱚᱝᱠᱟᱱᱟᱜ ᱢᱤᱫᱴᱟᱝ ᱚᱱᱚᱬᱦᱮ ᱠᱟᱱᱟ, ᱡᱟᱦᱟᱸ ᱫᱚ ᱦᱮᱯᱨᱟᱣ ᱥᱮ ᱯᱨᱚᱛᱤᱡᱳᱜᱤᱛᱟ ᱵᱟᱝᱞᱟ ᱛᱮᱵᱚᱱ ᱢᱮᱛᱟᱜᱼᱟ, ᱥᱮ ᱠᱚᱢᱯᱤᱴᱤᱥᱮᱱ ᱡᱟᱦᱟᱸ ᱫᱚ ᱤᱝᱞᱤᱥ ᱛᱮᱠᱚ ᱢᱮᱛᱟᱜ ᱠᱟᱱᱟ᱾ ᱛᱚ ᱱᱚᱣᱟ ᱦᱮᱯᱨᱟᱣ ᱚᱱᱚᱬᱦᱮ ᱚᱱᱚᱬᱦᱤᱭᱟᱹ ᱪᱮᱫᱟᱜ ᱮ ᱚᱞᱮᱫ ᱠᱟᱱᱟ? ᱦᱮᱸ, ᱛᱚ ᱚᱸᱰᱮ ᱵᱚᱱ ᱵᱩᱡᱷᱟᱹᱣ ᱫᱟᱲᱮᱭᱟᱜ ᱠᱟᱱᱟ᱾ ᱟᱨᱚ ᱡᱩᱫᱤ ᱚᱱᱚᱬᱦᱮ ᱵᱚᱱ ᱯᱟᱲᱦᱟᱜᱼᱟ, ᱮᱸᱰᱮᱠᱷᱟᱱ ᱟᱨᱚ ᱢᱚᱡᱽ ᱛᱮᱵᱚᱱ ᱱᱚᱣᱟ ᱚᱱᱚᱬᱦᱮ ᱨᱮᱱᱟᱜ ᱥᱟᱨ ᱠᱟᱛᱷᱟ ᱥᱮ ᱜᱟᱵᱮ ᱠᱟᱛᱷᱟ ᱛᱮᱫ ᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚ ᱱᱚᱰᱮ ᱡᱩᱫᱤ ᱵᱚᱱ ᱧᱮᱞᱟ, ᱱᱚᱣᱟ ᱚᱱᱚᱬᱦᱮ ᱫᱚ ᱢᱮᱱᱟᱜ ᱟᱠᱟᱫᱟ ᱴᱳᱴᱟᱞᱤ ᱢᱚᱬᱮ ᱜᱚᱴᱟᱝ ᱛᱷᱟᱨ ᱛᱮ᱾ ᱟᱨ ᱯᱨᱚᱛᱤᱴᱤ ᱛᱷᱟᱨ ᱨᱮ ᱯᱩᱱᱭᱟ ᱠᱟᱛᱮ ᱡᱟᱦᱟᱸ ᱫᱚ ᱞᱟᱭᱤᱱ ᱢᱮᱱᱟᱜ ᱟᱠᱟᱫᱟ᱾ ᱦᱮᱸ, ᱛᱚ ᱯᱨᱚᱛᱤᱴᱤ ᱛᱷᱟᱨ ᱨᱮ ᱢᱟᱱᱮ ᱯᱩᱱᱭᱟ ᱠᱟᱛᱮ ᱞᱟᱭᱤᱱ ᱢᱮᱱᱟᱜ ᱟᱠᱟᱫᱟ᱾ ᱛᱚ ᱱᱚᱣᱟ ᱚᱱᱚᱬᱦᱮ ᱵᱚᱱ ᱧᱮᱞ ᱛᱮᱵᱚᱱ ᱵᱩᱡᱷᱟᱹᱣ ᱫᱟᱲᱮᱭᱟᱜ ᱠᱟᱱᱟ, ᱟᱹᱰᱤ ᱦᱩᱰᱤᱧ ᱢᱟᱪᱷᱟ ᱜᱮᱭᱟ᱾ ᱟᱨ ᱡᱟᱦᱟᱸ ᱠᱟᱛᱷᱟ ᱠᱚ ᱱᱚᱰᱮ ᱚᱱᱚᱬᱦᱤᱭᱟᱹᱭ ᱜᱟᱵᱟᱱ ᱟᱠᱟᱫᱟ, ᱛᱚ ᱚᱱᱟ ᱦᱚᱸ ᱟᱹᱰᱤ ᱥᱚᱦᱚᱡ ᱯᱟᱹᱨᱥᱤ ᱛᱮᱜᱮ ᱢᱮᱱᱟᱜ ᱟᱠᱟᱫᱟ᱾ ᱦᱮᱸ, ᱵᱩᱡᱽ ᱨᱮ ᱡᱩᱫᱤ ᱥᱩᱡᱽ ᱨᱮ ᱚᱥᱩᱵᱤᱫᱷᱟ ᱛᱟᱦᱮᱱ ᱠᱷᱟᱱ, ᱛᱟᱦᱚᱞᱮ ᱚᱸᱰᱮ ᱜᱟᱞᱢᱟᱨᱟᱣ ᱜᱟᱞᱚᱪᱟ, ᱩᱱᱤ ᱜᱮᱯᱮ ᱵᱩᱡᱷᱟᱹᱣ ᱧᱟᱢ ᱫᱟᱲᱮᱭᱟᱜᱼᱟ᱾ ᱛᱚ ᱱᱚᱰᱮ ᱢᱮᱱᱮᱫ ᱠᱟᱱᱟᱭ, ᱦᱮᱯᱨᱟᱣ ᱢᱚᱱ ᱥᱟᱨ ᱫᱚ ᱪᱟᱠ ᱢᱮ, ᱵᱮᱡᱷᱟ ᱯᱤᱴᱷᱟᱹ ᱛᱮᱫ ᱜᱮ ᱦᱳ᱾ ᱵᱟᱡᱟᱣ ᱵᱟᱡᱽᱥᱟᱨ ᱫᱚ ᱯᱟᱥᱮ ᱫᱚᱲᱦᱟᱭ ᱛᱟᱞᱟᱝ ᱢᱮ ᱫᱮᱦᱳ᱾ ᱡᱟᱣᱨᱟ ᱦᱚᱲᱟᱜ ᱨᱚᱲ ᱞᱟᱸᱫᱟ ᱟᱞᱚ ᱞᱩᱛᱩᱨ ᱟᱢ ᱛᱤᱥ ᱦᱚᱸᱜᱮ, ᱢᱤᱫ ᱛᱟᱢ ᱯᱤᱴᱷᱟᱹ ᱥᱟᱶᱜᱮ ᱢᱮᱫ ᱫᱚ ᱞᱟᱦᱟᱱᱛᱤ ᱫᱚᱢ ᱧᱟᱢᱮᱜᱮ᱾ ᱦᱟᱯᱨᱟᱣ ᱢᱚᱱ ᱡᱤᱫ ᱡᱷᱩᱠ ᱮᱢ ᱢᱮ, ᱯᱟᱴᱷᱮ ᱠᱮᱴᱮᱡ ᱰᱟᱸᱰᱟᱣᱟᱱ, ᱥᱚᱡᱷᱮ ᱥᱟᱢᱟᱝ ᱛᱟᱢ ᱥᱮᱫ ᱫᱟᱹᱲ ᱢᱮ, ᱵᱮᱡᱷᱟ ᱠᱷᱩᱱᱴᱤ ᱵᱮᱸᱜᱮᱛᱟᱢ᱾ ᱡᱟᱹᱱᱩᱢ ᱞᱚᱥᱚᱫ ᱯᱟᱥᱮ ᱫᱷᱤᱨᱤ, ᱛᱚᱦᱚᱫ ᱵᱟᱡᱟᱣ ᱵᱚᱛᱮᱡ ᱟᱢ, ᱥᱚᱨᱚᱥ ᱢᱟᱱ ᱦᱚᱭᱟᱢ ᱥᱤᱨᱤ, ᱦᱟᱹᱥᱩ ᱵᱟᱡᱟᱣ ᱦᱤᱲᱤᱧᱟᱢ᱾ ᱯᱮᱨᱮᱡ ᱱᱚᱣᱟ ᱛᱟᱵᱚ ᱯᱩᱨᱤ, ᱦᱟᱯᱨᱟᱣ ᱠᱟᱹᱢᱤ ᱠᱚᱛᱮ, ᱞᱟᱹᱴᱷᱩ ᱥᱮ ᱠᱷᱩᱫᱤ ᱠᱷᱩᱫᱨᱤ, ᱡᱤᱭᱚᱱ ᱯᱩᱨᱤ ᱡᱤᱛ ᱡᱚᱝ ᱢᱮᱱᱛᱮ᱾ ᱛᱚ ᱱᱚᱣᱟ ᱚᱱᱚᱬᱦᱮ ᱟᱹᱰᱤ ᱢᱚᱡᱽ ᱚᱱᱚᱬᱦᱤᱭᱟᱹᱭ ᱜᱟᱵᱟᱱ ᱟᱠᱟᱫᱟ᱾ ᱛᱚ ᱟᱵᱚᱣᱟᱜ ᱡᱤᱭᱚᱱ ᱰᱟᱦᱟᱨ ᱨᱮ ᱥᱮ ᱡᱤᱭᱚᱱ ᱠᱷᱟᱸᱰᱟᱣ ᱨᱮ ᱢᱤᱫᱴᱟᱝ ᱢᱟᱹᱱᱢᱤ ᱫᱤᱱᱟᱹᱢ ᱫᱤᱱ ᱥᱮᱛᱟᱜ ᱠᱷᱚᱱ ᱟᱹᱭᱩᱵ ᱯᱚᱨᱡᱚᱱᱛᱚ ᱢᱤᱫᱴᱟᱝ ᱦᱮᱯᱨᱟᱣ ᱨᱮᱭ ᱟᱬᱜᱚ ᱟᱠᱟᱱᱟ ᱟᱨ ᱚᱱᱟ ᱦᱮᱯᱨᱟᱣ ᱛᱮᱜᱮ ᱟᱭᱟᱜ ᱡᱤᱭᱚᱱ ᱨᱮᱱᱟᱜ ᱡᱟᱦᱟᱸ ᱞᱟᱹᱣᱠᱟᱹ, ᱚᱱᱟ ᱞᱟᱹᱣᱠᱟᱹ ᱦᱚᱸᱭ ᱰᱚᱭᱞᱚᱝ ᱤᱫᱤᱭᱮᱫᱟ᱾ ᱢᱮᱱ ᱫᱚ ᱱᱚᱣᱟ ᱠᱟᱱᱟ, ᱢᱤᱫᱴᱟᱝ ᱢᱟᱹᱱᱢᱤ ᱱᱚᱣᱟ ᱫᱷᱟᱹᱨᱛᱤ ᱯᱩᱨᱤ ᱨᱮ ᱵᱟᱧᱪᱟᱣ ᱛᱟᱦᱮᱱ ᱠᱚᱨᱛᱮ ᱜᱮᱞᱮ ᱩᱱᱤ ᱫᱤᱱᱟᱹᱢ ᱫᱤᱱ ᱡᱟᱦᱟᱱᱟᱜ ᱠᱟᱹᱢᱤ ᱦᱩᱭᱩᱜᱼᱟ, ᱠᱟᱹᱢᱤ ᱠᱟᱛᱮᱫ ᱡᱚᱢᱟᱜ ᱥᱮ ᱴᱟᱠᱟ ᱯᱚᱭᱥᱟ ᱟᱨᱡᱟᱣ ᱮᱫᱟᱭ᱾ ᱯᱨᱚᱛᱤᱴᱤ ᱢᱟᱹᱱᱢᱤ ᱜᱮ, ᱚᱠᱚᱭ ᱢᱟᱹᱱᱢᱤ ᱦᱚᱸ ᱱᱚᱣᱟ ᱫᱷᱟᱹᱨᱛᱤ ᱯᱩᱨᱤ ᱨᱮ ᱵᱮᱠᱟᱨ ᱫᱚ ᱵᱟᱹᱱᱩᱜ ᱟᱠᱟᱫ ᱠᱚᱣᱟ᱾ ᱡᱮᱦᱮᱛᱩ ᱥᱤᱥᱤᱨᱡᱚᱱᱤᱭᱟᱹ ᱥᱮ ᱪᱟᱸᱫᱚ ᱵᱚᱸᱜᱟ ᱢᱟᱹᱱᱢᱤ ᱥᱤᱨᱡᱚᱱ ᱟᱠᱟᱫ ᱠᱚᱣᱟᱭ, ᱩᱱᱤᱭᱟᱜ ᱠᱟᱹᱢᱤ ᱚᱠᱟᱴᱟᱜ ᱮ ᱠᱩᱥᱤᱭᱟᱜᱼᱟ, ᱚᱱᱟ ᱞᱮᱠᱟᱛᱮ ᱟᱡ ᱮ ᱠᱟᱹᱢᱤᱭᱟ, ᱚᱱᱟ ᱞᱮᱠᱟᱛᱮ ᱟᱭᱟᱜ ᱡᱤᱭᱚᱱ ᱛᱟᱭ ᱮ ᱵᱤᱛᱟᱹᱣᱮᱫ ᱠᱟᱱᱟ᱾ ᱛᱚ ᱦᱟᱯᱨᱟᱣ ᱦᱚᱸ ᱱᱚᱝᱠᱟᱱ ᱜᱮ ᱢᱤᱫᱴᱟᱝ ᱠᱟᱱᱟ᱾ ᱚᱱᱚᱞᱤᱭᱟᱹ ᱱᱚᱰᱮ ᱢᱮᱱᱮᱫ ᱠᱟᱱᱟᱭ ᱡᱮ ᱦᱟᱯᱨᱟᱣ ᱢᱚᱱ ᱥᱟᱨ ᱫᱚ ᱪᱟᱠ ᱢᱮ᱾ ᱟᱫᱚ ᱟᱵᱚ ᱚᱠᱟ ᱞᱮᱠᱟᱱᱟᱜ ᱡᱤᱭᱚᱱ, ᱢᱟᱱᱮ ᱠᱟᱹᱢᱤ ᱡᱚᱝ ᱰᱟᱦᱟᱨ ᱵᱚᱱ ᱵᱟᱪᱷᱟᱣ ᱡᱚᱱᱚᱜ ᱠᱟᱱᱟ᱾ ᱛᱚ ᱚᱱᱟ ᱞᱮᱠᱟ ᱛᱮᱜᱮ ᱱᱚᱰᱮ ᱦᱟᱯᱨᱟᱣ ᱥᱮ ᱚᱸᱰᱮ ᱦᱚᱸ ᱟᱢ ᱞᱮᱠᱟᱜᱮ ᱟᱭᱢᱟ ᱦᱚᱲ ᱚᱱᱟᱨᱮ ᱥᱮᱞᱮᱫ ᱢᱮᱱᱟᱜ ᱟᱠᱟᱫ ᱠᱚᱣᱟ᱾ ᱩᱱᱠᱩ ᱥᱟᱶᱛᱮ ᱟᱢ ᱫᱤᱱᱟᱹᱢ ᱫᱤᱱ ᱪᱤᱠᱟᱹ ᱦᱩᱭᱩᱜ ᱛᱟᱢᱟ? ᱦᱮᱯᱨᱟᱣ ᱨᱮ ᱟᱬᱜᱚᱱ ᱦᱩᱭᱩᱜ ᱠᱟᱱ ᱛᱟᱢᱟ, ᱥᱮ ᱩᱱᱠᱩ ᱥᱟᱶᱛᱮ ᱟᱢ ᱪᱤᱠᱟᱹᱭ ᱦᱩᱭᱩᱜ ᱛᱟᱢᱟ? ᱦᱮᱯᱨᱟᱣ ᱨᱮ ᱫᱟᱣ ᱦᱟᱛᱟᱣ ᱠᱟᱛᱮᱫ ᱩᱱᱠᱩ ᱴᱷᱮᱱ ᱠᱷᱚᱱ ᱟᱢ ᱡᱤᱛᱠᱟᱹᱨᱚᱜ ᱦᱩᱭᱩᱜ ᱛᱟᱢᱟ᱾ ᱱᱚᱰᱮ ᱡᱟᱦᱟᱸ ᱠᱟᱛᱷᱟᱭ ᱢᱮᱱᱮᱫ ᱠᱟᱱᱟ ᱚᱱᱚᱬᱦᱤᱭᱟᱹ, ᱢᱮᱱᱫᱚ ᱦᱟᱯᱨᱟᱣ ᱢᱚᱱ ᱥᱟᱨ ᱫᱚ ᱪᱟᱠ ᱢᱮ, ᱵᱮᱡᱷᱟ ᱯᱤᱴᱷᱟᱹ ᱛᱮᱫ ᱜᱮᱦᱳ, ᱵᱟᱡᱟᱣ ᱵᱟᱥᱟᱨ ᱫᱚ ᱯᱟᱥᱮ ᱫᱚᱲᱦᱟᱭ ᱛᱟᱞᱟᱝ ᱢᱮ ᱫᱮᱦᱳ᱾ ᱢᱮᱱᱫᱚ ᱱᱚᱰᱮ ᱡᱟᱦᱟᱸ ᱚᱱᱚᱬᱦᱤᱭᱟᱹ ᱢᱮᱱᱮᱫ ᱠᱟᱱᱟ, ᱦᱟᱯᱨᱟᱣ ᱢᱚᱱ ᱥᱟᱨ ᱫᱚ, ᱡᱟᱦᱟᱸᱭ ᱵᱮᱡᱷᱟ ᱠᱟᱛᱷᱟ ᱱᱚᱰᱮ ᱵᱚᱱ ᱢᱮᱱᱮᱫ ᱠᱟᱱᱟ, ᱵᱮᱡᱷᱟ ᱫᱚ ᱟᱵᱚ ᱵᱚᱱ ᱵᱟᱲᱟᱭᱟ ᱥᱟᱠᱨᱟᱛ ᱚᱠᱛᱚ, ᱥᱤᱧ ᱥᱟᱠᱨᱟᱛ ᱚᱠᱛᱚ ᱵᱮᱡᱷᱟ ᱫᱚᱠᱚ ᱛᱩᱧᱮᱫ ᱠᱟᱱᱟ᱾ ᱛᱚ ᱚᱱᱮ ᱚᱱᱠᱟ ᱜᱮ ᱟᱵᱚ ᱚᱱᱟ ᱡᱟᱦᱟᱸ ᱵᱮᱡᱷᱟ ᱠᱷᱩᱱᱴᱤ ᱵᱚᱱ ᱵᱤᱫᱮᱫ ᱠᱟᱱᱟ, ᱵᱮᱡᱷᱟ ᱵᱚᱱ ᱵᱤᱫᱮᱫ ᱠᱟᱱᱟ, ᱠᱷᱩᱱᱴᱤ ᱫᱚ ᱵᱮᱡᱷᱟ ᱠᱷᱩᱱᱴᱤ ᱵᱚᱱ ᱵᱤᱫᱮᱫ ᱠᱟᱱᱟ, ᱚᱱᱟᱨᱮ ᱢᱟᱱᱮ ᱡᱟᱦᱟᱸ ᱰᱩᱸᱵᱩᱜ ᱥᱮ ᱯᱤᱴᱷᱟᱹ, ᱟᱫᱚ ᱚᱠᱟ ᱥᱮᱫ ᱚᱠᱟ ᱞᱮᱠᱟ ᱟᱵᱚᱣᱟᱜ ᱟᱹᱨᱤᱪᱟᱹᱞᱤ ᱢᱮᱱᱟᱜ ᱟᱠᱟᱫᱟ, ᱛᱚ ᱚᱱᱟ ᱵᱮᱡᱷᱟ ᱨᱮᱱᱟᱜ ᱠᱷᱩᱱᱴᱤ ᱰᱚᱜᱽ ᱨᱮ ᱛᱚ ᱰᱩᱸᱵᱩᱜ ᱵᱟᱝᱠᱷᱟᱱ ᱯᱤᱴᱷᱟᱹ ᱵᱚᱱ ᱜᱟᱛᱷᱟᱲ ᱫᱚᱦᱚ ᱠᱟᱜ ᱠᱟᱱᱟ᱾ ᱠᱤᱱᱛᱩ ᱡᱚᱠᱷᱚᱱ ᱜᱮ ᱚᱱᱟ ᱵᱮᱡᱷᱟ ᱡᱟᱦᱟᱸᱭ ᱥᱤᱠᱟᱹᱨᱤᱭᱟᱹᱭ ᱛᱩᱧ ᱵᱟᱡᱟᱣᱟ, ᱩᱱ ᱚᱠᱛᱚ ᱠᱷᱟᱱ ᱜᱮ ᱚᱱᱟ ᱯᱤᱴᱷᱟᱹ ᱥᱮ ᱰᱩᱸᱵᱩᱜ ᱫᱚᱠᱚ ᱪᱤᱠᱟᱹᱭᱟ? ᱡᱚᱢ ᱨᱮᱱᱟᱜ ᱫᱟᱣ ᱠᱚ ᱧᱟᱢᱟ᱾ ᱛᱚ ᱱᱚᱝᱠᱟᱱᱟᱜ ᱠᱟᱛᱷᱟ ᱠᱟᱱᱟ᱾ ᱛᱚ ᱱᱚᱰᱮ ᱡᱟᱦᱟᱸ ᱚᱱᱟᱜᱮ ᱱᱚᱰᱮ ᱚᱱᱚᱬᱦᱤᱭᱟᱹᱭ ᱢᱮᱱᱮᱫ ᱠᱟᱱᱟ, ᱛᱚ ᱚᱸᱰᱮ ᱡᱟᱦᱟᱸᱭ ᱥᱤᱠᱟᱹᱨᱤᱭᱟᱹ ᱠᱚ ᱛᱩᱧᱮᱫ ᱠᱟᱱᱟ ᱵᱮᱡᱷᱟ, ᱩᱱᱠᱩ ᱚᱸᱰᱮ ᱱᱚᱣᱟ ᱠᱟᱛᱷᱟ ᱠᱚ ᱚᱱᱚᱬᱦᱤᱭᱟᱹᱭ ᱩᱱᱠᱩᱣᱟᱜ ᱠᱟᱛᱷᱟ ᱱᱚᱰᱮᱧ ᱞᱟᱹᱭ ᱥᱚᱫᱚᱨᱮᱫ ᱠᱟᱱᱟ᱾ ᱟᱨ ᱪᱮᱫ ᱞᱮᱫᱟᱭ? ᱵᱟᱡᱟᱣ ᱵᱟᱡ ᱥᱟᱨ ᱫᱚ ᱯᱟᱥᱮ ᱫᱚᱲᱦᱟᱭ ᱛᱟᱞᱟᱝ ᱢᱮ ᱫᱮᱦᱳ᱾ ᱢᱟᱱᱮ ᱡᱩᱫᱤ ᱟᱢ ᱵᱟᱢ ᱡᱚᱥ ᱫᱟᱲᱮᱭᱟᱜ ᱠᱟᱱ ᱠᱷᱟᱱ ᱚᱱᱟ ᱵᱮᱡᱷᱟ ᱠᱷᱩᱱᱴᱤ, ᱮᱸᱰᱮᱠᱷᱟᱱ ᱟᱢ ᱫᱚ ᱡᱟᱦᱟᱸ ᱛᱮᱢ ᱡᱚᱥ ᱠᱟᱫᱟ, ᱚᱱᱟ ᱵᱟᱫ ᱠᱟᱛᱮᱫ ᱮᱴᱟᱜ ᱡᱟᱦᱟᱸ ᱥᱟᱨ ᱢᱮᱱᱟᱜ ᱛᱟᱢᱟ, ᱚᱱᱟ ᱠᱚᱫᱚ ᱟᱨᱦᱚᱸ ᱫᱚᱲᱦᱟ ᱛᱮᱨᱟᱝ ᱢᱮ᱾ ᱢᱮᱱᱠᱷᱟᱱ ᱢᱤᱫᱴᱟᱝ ᱥᱟᱨ ᱛᱮ ᱡᱩᱫᱤ ᱚᱱᱟ ᱵᱮᱡᱷᱟ ᱠᱷᱩᱱᱴᱤ ᱡᱚᱥᱚᱜᱼᱟ, ᱛᱟᱦᱚᱞᱮ ᱡᱮᱞᱮᱠᱟ ᱚᱱᱟ ᱥᱟᱨ ᱛᱮᱫᱚ ᱟᱫᱚ ᱫᱚᱲᱦᱟ ᱛᱩᱧ ᱫᱚ ᱵᱟᱝ ᱧᱟᱢᱚᱜᱼᱟ᱾ ᱛᱚ ᱡᱟᱦᱟᱸ ᱵᱟᱫ ᱠᱚ ᱥᱟᱨ ᱛᱟᱦᱮᱱ ᱛᱟᱢᱟ, ᱚᱱᱟᱛᱮ ᱛᱩᱧ ᱫᱚᱢ ᱧᱟᱢᱟ᱾ ᱛᱚ ᱱᱚᱝᱠᱟ ᱜᱮ ᱚᱱᱚᱬᱦᱤᱭᱟᱹ ᱢᱮᱛᱟᱭ ᱠᱟᱱᱟ, ᱟᱵᱚ ᱡᱟᱦᱟᱸᱭ ᱢᱟᱹᱱᱢᱤ ᱠᱚ ᱡᱤᱭᱚᱱ ᱨᱮᱱᱟᱜ ᱢᱤᱫᱴᱟᱝ ᱠᱟᱹᱢᱤ ᱠᱷᱚᱱᱟᱜ ᱵᱮᱨᱛᱷᱚ ᱥᱮ ᱵᱟᱵᱚᱱ ᱫᱟᱲᱮᱭᱟᱜ ᱠᱟᱱᱟ ᱥᱮ ᱵᱟᱝᱵᱚᱱ ᱫᱟᱲᱮ ᱠᱟᱣᱫᱟ, ᱛᱚ ᱚᱱᱟᱴᱟᱜ ᱵᱟᱫ ᱠᱟᱛᱮᱫ ᱮᱴᱟᱜ ᱟᱨᱦᱚᱸ ᱫᱚᱲᱦᱟ ᱡᱟᱦᱟᱸ ᱠᱟᱹᱢᱤ ᱢᱮᱱᱟᱜ ᱟᱠᱟᱫᱟ ᱥᱮ ᱟᱨᱚ ᱡᱟᱦᱟᱸ ᱮᱴᱟᱜ ᱦᱮᱯᱨᱟᱣ ᱢᱮᱱᱟᱜ ᱟᱠᱟᱫᱟ, ᱚᱱᱟ ᱦᱮᱯᱨᱟᱣ ᱨᱮ ᱟᱢ ᱥᱮᱞᱮᱫᱚᱜ ᱦᱩᱭᱩᱜ ᱛᱟᱢᱟ᱾ ᱛᱚ ᱢᱤᱫᱴᱟᱝ ᱠᱟᱹᱢᱤ ᱠᱚᱭᱚᱜ ᱠᱟᱜ ᱠᱷᱟᱱ ᱠᱤᱱᱛᱩ ᱵᱟᱝ ᱦᱩᱭᱩᱜᱼᱟ᱾ ᱛᱚ ᱱᱚᱝᱠᱟ ᱜᱮ ᱥᱟᱨ ᱡᱟᱦᱟᱸ ᱱᱚᱰᱮ ᱚᱱᱚᱬᱦᱤᱭᱟᱹ ᱢᱮᱱᱮᱫ ᱠᱟᱱᱟ, ᱵᱮᱡᱷᱟ ᱛᱩᱧ ᱥᱟᱨ ᱛᱟᱞᱟᱛᱮ ᱡᱟᱦᱟᱸ ᱛᱮᱫᱚ ᱡᱚᱥ ᱠᱟᱱᱟ, ᱛᱚ ᱚᱱᱟ ᱵᱟᱫ ᱠᱟᱛᱮᱫ ᱦᱮᱸ, ᱡᱩᱫᱤ ᱟᱢᱮ ᱚᱱᱟ ᱠᱟᱹᱢᱤ ᱨᱮᱢ ᱥᱚᱯᱷᱚᱞ ᱠᱟᱱᱟ, ᱮᱸᱰᱮᱠᱷᱟᱱ ᱚᱱᱟ ᱠᱟᱹᱢᱤ ᱟᱢ ᱠᱚᱨᱟᱣ ᱢᱮ, ᱥᱮ ᱚᱱᱟ ᱠᱟᱹᱢᱤ ᱡᱩᱫᱤᱢ ᱠᱩᱥᱤᱭᱟᱜ ᱠᱷᱟᱱ ᱠᱚᱨᱟᱣ ᱢᱮ, ᱟᱨ ᱵᱟᱝᱠᱷᱟᱱ ᱡᱩᱫᱤ ᱵᱟᱢ ᱠᱩᱥᱤᱭᱟᱜ ᱠᱟᱱ ᱠᱷᱟᱱ ᱥᱮ ᱚᱱᱟ ᱠᱟᱹᱢᱤ ᱵᱟᱢ ᱫᱟᱲᱮᱭᱟᱜ ᱠᱟᱱ ᱠᱷᱟᱱ, ᱟᱨᱚ ᱡᱟᱦᱟᱸ ᱮᱴᱟᱜ ᱠᱟᱹᱢᱤ ᱢᱮᱱᱟᱜ ᱟᱠᱟᱫᱟ, ᱚᱱᱟᱨᱮ ᱟᱢ ᱥᱮᱞᱮᱫᱚᱜ ᱦᱩᱭᱩᱜ ᱛᱟᱢᱟ, ᱢᱮᱱᱫᱚ ᱚᱱᱟᱴᱟᱜ ᱦᱮᱯᱨᱟᱣ ᱨᱮ ᱟᱬᱜᱚᱱ ᱦᱩᱭᱩᱜ ᱛᱟᱢᱟ᱾ ᱛᱟᱦᱞᱮ ᱟᱢ ᱡᱩᱫᱤ ᱵᱟᱝᱜᱮᱢ ᱫᱟᱲᱮᱭᱟᱜ ᱠᱟᱱᱟ, ᱟᱨᱚ ᱟᱹᱰᱤ ᱟᱭᱢᱟ ᱠᱟᱹᱢᱤ ᱢᱮᱱᱟᱜ ᱟᱠᱟᱫᱟ ᱱᱚᱣᱟ ᱫᱷᱟᱹᱨᱛᱤ ᱯᱩᱨᱤ ᱨᱮ, ᱡᱟᱦᱟᱸᱴᱟᱜ ᱛᱮ ᱟᱢᱮᱢ ᱢᱟᱨᱟᱝ ᱫᱟᱲᱮᱭᱟᱜᱼᱟ, ᱚᱱᱠᱟᱱᱟᱜ ᱩᱭᱦᱟᱹᱨ ᱵᱷᱟᱵᱽᱱᱟ ᱫᱚᱦᱚ ᱦᱩᱭᱩᱜ ᱟᱠᱟᱫᱟ, ᱢᱮᱱᱫᱚ ᱚᱱᱠᱟᱱᱟᱜ ᱩᱭᱦᱟᱹᱨ ᱵᱷᱟᱵᱽᱱᱟ ᱚᱱᱚᱬᱦᱤᱭᱟᱹ ᱱᱚᱰᱮᱭ ᱞᱟᱹᱭᱮᱫ ᱠᱟᱱᱟ᱾ ᱛᱟᱨᱯᱚᱨᱮ ᱫᱚᱥᱟᱨ ᱛᱷᱟᱨ ᱨᱮ ᱡᱟᱦᱟᱸ ᱱᱚᱰᱮ ᱧᱮᱞ ᱧᱟᱢᱚᱜ ᱠᱟᱱᱟ, ᱡᱮ ᱡᱟᱣᱨᱟ ᱦᱚᱲᱟᱜ ᱨᱚᱲ ᱞᱟᱸᱫᱟ ᱟᱞᱚ ᱞᱩᱛᱩᱨᱟᱜ ᱟᱢ ᱛᱤᱥ ᱦᱚᱸᱜᱮ, ᱢᱤᱫ ᱛᱟᱢ ᱯᱤᱴᱷᱟᱹ ᱥᱟᱶᱜᱮ ᱢᱮᱫ ᱫᱚᱛᱟ, ᱢᱮᱫ ᱫᱚ ᱞᱟᱦᱟᱱᱛᱤ ᱫᱚᱢ ᱧᱟᱢ ᱜᱮ᱾ ᱢᱮᱱᱫᱚ ᱢᱤᱫᱴᱟᱝ ᱠᱟᱛᱷᱟ ᱢᱮᱱᱟᱜ ᱟᱠᱟᱫᱟ, ᱚᱛᱤ ᱞᱳᱠᱮ ᱜᱟᱡᱚᱱ ᱱᱚᱥᱴᱚ, ᱡᱟᱦᱟᱸ ᱠᱟᱛᱷᱟ ᱠᱚ ᱢᱮᱛᱟᱜ ᱠᱟᱱᱟ, ᱦᱮᱸ ᱥᱮ? ᱚᱛᱤ ᱞᱳᱠᱮ ᱜᱟᱡᱚᱱ ᱱᱚᱥᱴᱚ, ᱡᱟᱦᱟᱸ ᱢᱤᱫᱴᱟᱝ ᱠᱟᱛᱷᱟ ᱢᱮᱱᱟᱜ ᱟᱠᱟᱫᱟ, ᱯᱨᱚᱪᱚᱞᱤᱛᱚ ᱯᱨᱚᱵᱟᱫ ᱥᱮ ᱦᱮᱭᱟᱞᱤ ᱠᱟᱛᱷᱟ, ᱡᱟᱦᱟᱸ ᱜᱮᱵᱚᱱ ᱢᱮᱱ ᱫᱟᱲᱮᱭᱟᱜ ᱠᱟᱱᱟ᱾ ᱛᱚ, ᱱᱚᱰᱮ ᱚᱱᱠᱟᱱᱟᱜ ᱠᱟᱛᱷᱟ ᱱᱚᱰᱮ ᱚᱱᱚᱬᱦᱤᱭᱟᱹᱭ ᱞᱟᱹᱭᱮᱫ ᱠᱟᱱᱟ, ᱡᱟᱣᱨᱟ ᱦᱚᱲᱟᱜ ᱨᱚᱲ ᱞᱟᱸᱫᱟ ᱟᱞᱚᱢ ᱞᱩᱛᱩᱨᱟᱜᱼᱟ ᱛᱤᱥ ᱦᱚᱸᱜᱮ᱾ ᱱᱚᱣᱟ ᱫᱚ ᱟᱹᱰᱤ ᱡᱚᱛᱷᱟᱛ ᱠᱟᱛᱷᱟ ᱮᱵᱚᱝ ᱥᱟᱹᱨᱤ ᱠᱟᱛᱷᱟ ᱠᱟᱱᱟ᱾ ᱦᱚᱲ ᱫᱚ ᱟᱢ ᱟᱹᱰᱤ ᱨᱚᱠᱚᱢ ᱠᱟᱛᱷᱟ ᱠᱚ ᱢᱮᱛᱟᱢᱟ ᱡᱮ ᱱᱩᱭ ᱫᱟᱨᱟᱭ ᱛᱮ ᱱᱚᱣᱟ ᱠᱟᱹᱢᱤ ᱠᱚᱫᱚ ᱵᱟᱝᱜᱮ ᱦᱩᱭ ᱥᱟᱹᱛᱚᱜᱼᱟ, ᱥᱮ ᱱᱩᱭ ᱫᱚ ᱵᱟᱭ ᱫᱟᱲᱮᱭᱟᱜᱼᱟ᱾ ᱛᱚ ᱱᱚᱝᱠᱟ ᱜᱮ ᱟᱢ ᱡᱟᱦᱟᱸᱴᱟᱜ ᱠᱟᱹᱢᱤ ᱜᱮᱢ ᱢᱚᱱᱮᱭᱟ, ᱚᱱᱟᱴᱟᱜ ᱠᱟᱹᱢᱤ ᱨᱮᱜᱮ ᱟᱢ ᱠᱚ ᱪᱤᱠᱟᱹ ᱢᱮᱭᱟ, ᱦᱚᱲ ᱠᱚ ᱞᱟᱸᱫᱟ ᱟᱢᱟ, ᱥᱮ ᱚᱱᱠᱟᱱᱟᱜ ᱱᱮᱜᱮᱴᱤᱵᱷ ᱩᱭᱦᱟᱹᱨ ᱵᱷᱟᱵᱽᱱᱟ ᱠᱚ ᱟᱢ ᱥᱟᱢᱟᱝ ᱨᱮᱠᱚ ᱥᱚᱫᱚᱨᱟ, ᱡᱟᱦᱟᱸᱛᱮ ᱟᱢ ᱚᱱᱟ ᱠᱟᱹᱢᱤ ᱨᱮ ᱟᱞᱚᱢ ᱟᱬᱜᱚ ᱫᱟᱲᱮᱭᱟᱜ ᱢᱟ, ᱥᱮ ᱚᱱᱟ ᱠᱟᱹᱢᱤ ᱟᱬᱜᱚ ᱟᱠᱟᱱ ᱠᱷᱟᱱ ᱚᱱᱟ ᱠᱟᱹᱢᱤ ᱟᱞᱚᱢ ᱥᱟᱹᱛ ᱫᱟᱲᱮᱭᱟᱜᱼᱟ, ᱢᱮᱱᱫᱚ ᱟᱞᱚᱢ ᱥᱩᱥᱟᱹᱨ ᱫᱟᱲᱮᱭᱟᱜᱼᱟ᱾ ᱚᱱᱠᱟᱱᱟᱜ ᱠᱟᱛᱷᱟ ᱜᱮ ᱢᱮᱱᱫᱚ ᱛᱟᱦᱚᱞᱮ ᱩᱱᱠᱩ ᱚᱱᱠᱟᱱ ᱦᱚᱲ ᱠᱚ ᱴᱷᱮᱱ ᱠᱷᱚᱱ ᱚᱱᱚᱬᱦᱤᱭᱟᱹ ᱪᱤᱠᱟᱹ ᱞᱮᱫᱟ, ᱩᱱᱠᱩᱣᱟᱜ ᱠᱟᱛᱷᱟ ᱨᱚᱲ ᱞᱟᱸᱫᱟ ᱢᱮᱱᱫᱚ ᱩᱱᱠᱩᱣᱟᱜ ᱟᱞᱚᱜᱮᱢ ᱞᱩᱛᱩᱨᱟᱜᱼᱟ, ᱠᱟᱨᱚᱱ ᱩᱱᱠᱩ ᱫᱚ ᱠᱟᱹᱢᱤ ᱦᱚᱸ ᱵᱟᱭ ᱠᱟᱹᱢᱤᱭᱟ, ᱠᱟᱹᱢᱤ ᱦᱚᱸ ᱵᱟᱭ ᱠᱟᱹᱢᱤ ᱦᱚᱪᱚᱣᱟᱢᱟ, ᱚᱱᱠᱟᱱ ᱢᱟᱱᱚᱥᱤᱠᱚᱛᱟᱱ ᱦᱚᱲ ᱠᱟᱱᱟ ᱠᱚ᱾ ᱡᱟᱦᱟᱸᱛᱮ ᱚᱱᱟᱛᱮ ᱚᱱᱚᱬᱦᱤᱭᱟᱹᱭ ᱢᱮᱱᱮᱫ ᱠᱟᱱᱟ, ᱩᱱᱠᱩᱣᱟᱜ ᱨᱚᱲ ᱞᱟᱸᱫᱟ ᱫᱚ ᱠᱤᱱᱛᱩ ᱞᱩᱛᱩᱨ ᱜᱮ ᱵᱟᱝ ᱜᱟᱱᱚᱜᱼᱟ᱾ ᱛᱚ ᱟᱢᱟᱜ ᱪᱮᱫ ᱞᱮᱫᱟ, ᱢᱮᱫ ᱛᱟᱢ ᱯᱤᱴᱷᱟᱹ ᱥᱟᱶᱜᱮ ᱢᱮᱫ ᱫᱚ ᱞᱟᱦᱟᱱᱛᱤ ᱫᱚᱢ ᱧᱟᱢ ᱜᱮᱭᱟ᱾ ᱟᱢᱟᱜ ᱡᱩᱫᱤ ᱡᱚᱥ ᱥᱮ ᱩᱫᱽᱫᱮᱥᱥᱚ, ᱴᱟᱨᱜᱮᱴ ᱴᱷᱤᱠ ᱛᱟᱦᱮᱱᱟ, ᱢᱮᱱᱫᱚ ᱡᱟᱦᱟᱸ ᱵᱮᱡᱷᱟ ᱛᱩᱧ ᱚᱠᱛᱚ ᱡᱟᱦᱟᱸ ᱟᱵᱚ ᱵᱚᱱ ᱪᱤᱠᱟᱹᱭᱮᱫᱟ, ᱵᱮᱡᱷᱟ ᱠᱷᱩᱱᱴᱤ ᱥᱮ ᱚᱱᱟ ᱯᱤᱴᱷᱟᱹ ᱥᱮ ᱰᱩᱸᱵᱩᱜ ᱡᱚᱢ ᱨᱮᱱᱟᱜ ᱡᱩᱫᱤ ᱩᱫᱽᱫᱮᱥᱥᱚ ᱛᱟᱦᱮᱱ ᱛᱟᱢᱟ, ᱥᱮ ᱞᱚᱠᱠᱷᱚ ᱛᱟᱦᱮᱱ ᱛᱟᱢᱟ, ᱥᱮ ᱡᱚᱥ, ᱛᱟᱦᱚᱞᱮ ᱟᱢ ᱫᱚ ᱚᱱᱛᱮ ᱜᱮ ᱢᱮᱫ ᱞᱩᱛᱩᱨᱟᱜ ᱢᱮ, ᱚᱱᱛᱮ ᱜᱮ ᱢᱮᱫ ᱞᱩᱛᱩᱨᱟᱜ ᱢᱮ, ᱢᱮᱱᱠᱷᱟᱱ ᱞᱟᱦᱟᱱᱛᱤ ᱫᱚᱢ ᱧᱟᱢ ᱜᱮᱭᱟ, ᱚᱱᱚᱬᱦᱮ ᱢᱮᱱᱫᱟᱭ᱾ ᱦᱮᱸ, ᱞᱟᱦᱟᱱᱛᱤ ᱫᱚᱢ ᱧᱟᱢ ᱜᱮᱭᱟ ᱢᱮᱱᱫᱚ ᱟᱢ ᱚᱱᱟ ᱥᱩᱨ ᱥᱩᱯᱩᱨ ᱥᱮᱫ ᱮᱢ ᱪᱟᱞᱟᱣ ᱫᱟᱲᱮᱭᱟᱜᱼᱟ, ᱥᱮ ᱚᱱᱟ ᱢᱤᱫ ᱯᱤᱴᱷᱟᱹ ᱡᱟᱦᱟᱸ ᱢᱮᱱᱟᱜ ᱟᱠᱟᱫᱟ, ᱥᱮ ᱰᱩᱸᱵᱩᱜ ᱡᱟᱦᱟᱸ ᱚᱱᱟ ᱵᱮᱡᱷᱟ ᱠᱷᱩᱱᱴᱤ ᱨᱮ ᱛᱟᱦᱮᱱ ᱠᱟᱱᱟ, ᱚᱱᱟ ᱡᱚᱢ ᱫᱚᱢ ᱡᱚᱢ ᱫᱟᱲᱮᱭᱟᱜ ᱜᱮᱭᱟ᱾ ᱦᱮᱸ, ᱯᱳᱭᱞᱳ ᱨᱮᱱᱟᱜ ᱵᱟᱢ ᱧᱟᱢ ᱫᱟᱲᱮᱭᱟᱜᱼᱟ, ᱫᱚᱥᱟᱨ ᱡᱟᱦᱟᱸ ᱫᱚᱥᱟᱨ ᱛᱮᱥᱟᱨ ᱛᱟᱦᱮᱱᱟ ᱢᱚᱬᱮ, ᱛᱚ ᱚᱱᱟ ᱠᱚᱨᱮ ᱦᱚᱸ ᱠᱤᱱᱛᱩ ᱟᱢ ᱫᱚ ᱵᱷᱟᱜᱽ ᱫᱚᱢ ᱧᱟᱢ ᱜᱮᱭᱟ᱾ ᱢᱮᱱᱫᱚ ᱡᱩᱫᱤ ᱟᱢ ᱪᱮᱥᱴᱟ ᱨᱮᱢ ᱛᱟᱦᱮᱱᱟ ᱯᱩᱨᱟᱹᱯᱩᱨᱤ ᱢᱚᱱᱮ ᱟᱛᱮᱫ, ᱦᱮᱸ, ᱯᱳᱭᱞᱳ ᱛᱷᱟᱨ ᱨᱮ ᱡᱟᱦᱟᱸᱭ ᱢᱮᱱᱮᱫ ᱥᱮ ᱯᱳᱭᱞᱳ ᱨᱮ ᱡᱟᱦᱟᱸ ᱚᱱᱚᱬᱦᱤᱭᱟᱹ ᱠᱟᱛᱷᱟᱭ ᱢᱮᱱᱮᱫ ᱠᱟᱱᱟ, ᱦᱮᱸ, ᱢᱚᱱ ᱥᱟᱶ ᱡᱩᱫᱤ ᱟᱢᱟᱜ ᱢᱚᱱᱮ ᱡᱩᱫᱤ ᱴᱷᱤᱠ ᱛᱟᱦᱮᱱᱟ, ᱮᱸᱰᱮᱠᱷᱟᱱ ᱟᱢ ᱫᱚ ᱚᱱᱟ ᱡᱚᱢ ᱨᱮᱱᱟᱜ ᱫᱟᱣ ᱫᱚ ᱥᱮ ᱞᱟᱦᱟᱱᱛᱤ ᱫᱚ ᱟᱢ ᱫᱚ ᱦᱩᱭᱩᱜ ᱜᱮᱛᱟᱢᱟ, ᱚᱠᱚᱭ ᱦᱚᱸ ᱵᱟᱝ ᱠᱚ ᱟᱴᱚᱠ ᱫᱟᱲᱮᱭᱟᱢᱟ᱾ ᱤᱱᱟᱹ ᱞᱮᱠᱟᱛᱮ ᱛᱮᱥᱟᱨ ᱛᱷᱟᱨ ᱨᱮ ᱱᱚᱰᱮ ᱪᱮᱫ ᱞᱟᱹᱭ ᱫᱟᱭ? ᱦᱟᱯᱨᱟᱣ ᱢᱚᱱ ᱫᱚ ᱡᱤᱫ ᱡᱷᱩᱠ ᱮᱢ ᱢᱮ, ᱯᱟᱴᱷᱮ ᱠᱮᱴᱮᱡ ᱠᱟᱛᱮ, ᱠᱮᱴᱮᱡ ᱰᱟᱸᱰᱟᱣᱟᱱ, ᱥᱚᱡᱷᱮ ᱥᱟᱢᱟᱝ ᱛᱟᱢ ᱥᱮᱡ ᱫᱟᱹᱲ ᱢᱮ, ᱵᱮᱡᱷᱟ ᱠᱷᱩᱱᱴᱤ ᱵᱮᱸᱜᱮᱛᱟᱢ, ᱨᱮᱸᱜᱮᱛᱟᱢ᱾ ᱛᱚ ᱱᱚᱰᱮ ᱫᱚ ᱦᱟᱯᱨᱟᱣ ᱢᱚᱱ, ᱟᱢᱟᱜ ᱡᱟᱦᱟᱸ ᱦᱮᱯᱨᱟᱣ ᱢᱚᱱᱮ ᱛᱟᱢ, ᱦᱮᱸ, ᱡᱟᱦᱟᱸ ᱠᱟᱹᱢᱤ ᱨᱮ ᱟᱢᱮᱢ ᱟᱬᱜᱚ ᱟᱠᱟᱱᱟ, ᱦᱮᱸ, ᱛᱚ ᱚᱸᱰᱮ ᱟᱢᱟᱜ ᱢᱚᱱᱮ ᱨᱮᱱᱟᱜ ᱡᱤᱫ ᱫᱚᱦᱚᱭ ᱛᱟᱢ, ᱚᱱᱛᱮ ᱜᱮ ᱡᱷᱩᱠᱚᱜ ᱢᱮ, ᱦᱮᱸ, ᱡᱷᱩᱠ ᱮᱢ ᱢᱮ, ᱚᱱᱛᱮ ᱜᱮ ᱵᱟᱹᱲᱛᱤ ᱢᱚᱱᱮ ᱮᱢ ᱛᱟᱢ, ᱥᱮ ᱚᱱᱛᱮ ᱚᱱᱟ ᱧᱟᱢ ᱨᱮᱱᱟᱜ ᱡᱟᱦᱟᱸ ᱟᱥ ᱥᱮ ᱠᱩᱠᱢᱩ, ᱚᱱᱟ ᱥᱮᱫ ᱜᱮ ᱦᱚᱲᱢᱚ ᱦᱚᱸ ᱥᱮ ᱫᱟᱲᱮ ᱦᱚᱸ ᱚᱱᱛᱮ ᱜᱮ ᱮᱢᱟᱜ᱾ ᱟᱨ ᱪᱮᱫ ᱞᱮᱫᱟᱭ? ᱯᱟᱴᱷᱮ ᱠᱮᱴᱮᱡ ᱰᱟᱸᱰᱟᱣᱟᱱ᱾ ᱛᱚ ᱦᱚᱸᱜᱼᱚᱭ ᱡᱮ ᱢᱤᱫᱴᱟᱝ ᱯᱟᱴᱷᱮ ᱠᱮᱴᱮᱡ ᱰᱟᱸᱰᱟᱣᱟᱱ, ᱢᱟᱱᱮ ᱟᱢᱟᱜ ᱰᱟᱸᱰᱟ, ᱦᱮᱸ, ᱦᱚᱲᱢᱚ ᱛᱤ ᱡᱟᱸᱜᱟ ᱥᱚᱠᱛᱚ ᱥᱮ ᱠᱮᱴᱮᱡ ᱥᱟᱺᱦᱤᱡ ᱡᱟᱛᱮ ᱛᱟᱦᱮᱱ ᱢᱟ, ᱚᱱᱠᱟ ᱠᱟᱛᱮ ᱥᱟᱹᱛ ᱥᱟᱯᱲᱟᱜ ᱢᱮ᱾ ᱢᱤᱫᱴᱟᱝ ᱦᱮᱯᱨᱟᱣ ᱫᱚ ᱢᱟᱱᱮ ᱢᱤᱫᱴᱟᱝ ᱞᱟᱹᱲᱦᱟᱹᱭ ᱞᱮᱠᱟᱱᱟᱜ ᱴᱷᱟᱶ ᱠᱟᱱᱟ, ᱡᱟᱦᱟᱸ ᱨᱮ ᱟᱢ ᱞᱮᱠᱟᱱ ᱟᱭᱢᱟ ᱦᱚᱲ ᱚᱸᱰᱮ ᱦᱮᱯᱨᱟᱣ ᱨᱮᱠᱚ ᱟᱬᱜᱚ ᱟᱠᱟᱱᱟ᱾ ᱮᱨᱯᱚᱨ ᱚᱠᱚᱭᱟᱜ ᱫᱟᱲᱮ, ᱦᱚᱲᱢᱚ ᱫᱟᱲᱮ, ᱢᱚᱱᱮ ᱫᱟᱲᱮ ᱚᱠᱚᱭᱟᱜ ᱡᱟᱹᱥᱛᱤ ᱠᱟᱱᱟ, ᱩᱱᱤᱜᱮ ᱠᱤᱱᱛᱩ ᱚᱱᱟ ᱦᱮᱯᱨᱟᱣ ᱨᱮᱫᱚᱭ ᱡᱤᱛᱠᱟᱹᱨᱚᱜᱼᱟ ᱥᱮ ᱫᱟᱲᱮᱭᱟᱱᱤᱡ ᱦᱚᱲᱮ ᱦᱩᱭᱩᱜᱼᱟ᱾ ᱚᱱᱟ ᱞᱮᱠᱟᱛᱮ ᱟᱢᱟᱜ ᱡᱩᱫᱤ ᱦᱚᱲᱢᱚ ᱜᱮ ᱡᱩᱫᱤ ᱵᱟᱝ ᱠᱮᱴᱮᱡ ᱛᱟᱢᱟ, ᱮᱸᱰᱮᱠᱷᱟᱱ ᱟᱢ ᱪᱤᱠᱟᱹ ᱞᱮᱠᱟᱛᱮ ᱚᱱᱟ ᱞᱚᱠᱠᱷᱚ ᱥᱮ ᱵᱮᱡᱷᱟ ᱠᱷᱩᱱᱴᱤᱢ ᱪᱤᱠᱟᱹ ᱫᱟᱲᱮᱭᱟᱜᱼᱟ, ᱡᱚᱥ ᱫᱟᱲᱮᱭᱟᱜ ᱟᱢ, ᱥᱮ ᱚᱱᱠᱟ ᱟᱢ ᱵᱟᱢ ᱛᱩᱧ ᱫᱟᱲᱮᱭᱟᱜᱼᱟ᱾ ᱛᱚ ᱱᱚᱣᱟ ᱠᱟᱛᱷᱟ ᱚᱱᱚᱬᱦᱤᱭᱟᱹ ᱱᱚᱰᱮ ᱞᱟᱹᱭ ᱫᱟᱭ ᱱᱚᱣᱟ ᱛᱷᱟᱨ ᱛᱟᱞᱟᱛᱮ, ᱡᱮ ᱟᱞᱮ ᱥᱚᱡᱷᱮ ᱥᱟᱢᱟᱝ ᱥᱮᱫ ᱫᱟᱹᱲᱟᱜ ᱢᱮ, ᱵᱮᱡᱟ ᱠᱷᱩᱱᱴᱤ ᱨᱮᱜᱮ ᱟᱢ᱾ ᱛᱟᱨ ᱢᱟᱱᱮ ᱟᱢᱟᱜ ᱡᱟᱦᱟᱸ ᱞᱚᱠᱠᱷᱚ, ᱴᱟᱨᱜᱮᱴ ᱞᱟᱦᱟ ᱥᱮᱫ, ᱛᱟᱭᱚᱢ ᱥᱮᱫ ᱫᱚ ᱵᱟᱝ, ᱞᱟᱦᱟ ᱥᱮᱫ ᱜᱮ, ᱢᱮᱱᱫᱚ ᱥᱟᱢᱟᱝ ᱥᱮᱫ, ᱚᱱᱛᱮ ᱜᱮ ᱟᱢ ᱫᱚ ᱫᱟᱹᱲᱟᱜ ᱦᱩᱭᱩᱜ ᱛᱟᱢᱟ, ᱥᱮ ᱚᱱᱛᱮ ᱜᱮ ᱟᱢᱟᱜ ᱪᱟᱞᱟᱣ ᱨᱮᱱᱟᱜ ᱟᱥᱚᱞ ᱩᱫᱽᱫᱮᱥᱥᱚ ᱠᱟᱱᱟ᱾ ᱦᱮᱸ, ᱛᱚ ᱚᱱᱛᱮ ᱜᱮ ᱟᱢ ᱥᱟᱢᱟᱝ ᱥᱮᱫ, ᱛᱚ ᱵᱮᱡᱟ ᱡᱟᱦᱟᱸ ᱥᱮᱫ ᱢᱮᱱᱟᱜ, ᱟᱫᱚ ᱥᱟᱢᱟᱝ ᱥᱮᱫ ᱜᱮᱵᱚᱱ ᱵᱤᱫᱮᱫ ᱠᱟᱱᱟ᱾ ᱛᱚ ᱚᱱᱟ ᱞᱮᱠᱟᱛᱮ ᱥᱟᱢᱟᱝ ᱫᱷᱟᱨᱮ ᱜᱮ ᱩᱱ ᱚᱠᱛᱚ ᱫᱚ ᱟᱢᱟᱜ ᱡᱟᱦᱟᱸ ᱦᱮᱯᱨᱟᱣ ᱨᱮᱱᱟᱜ ᱴᱷᱟᱶ ᱠᱟᱱᱟ, ᱚᱱᱛᱮ ᱜᱮ ᱫᱟᱹᱲᱟᱜ ᱢᱮ, ᱢᱮᱱᱫᱚ ᱚᱱᱛᱮ ᱜᱮ ᱟᱢ ᱫᱚ ᱢᱮᱫ ᱞᱩᱛᱩᱨ ᱠᱟᱛᱮᱫ ᱚᱱᱟ ᱵᱮᱡᱷᱟ ᱠᱷᱩᱱᱴᱤ ᱥᱮᱫ ᱜᱮ ᱪᱤᱠᱟᱹᱭ ᱢᱮ, ᱥᱟᱨ ᱫᱚ ᱛᱮᱨᱟᱝ ᱢᱮ᱾ ᱛᱚ ᱱᱚᱝᱠᱟᱱᱟᱜ ᱠᱟᱛᱷᱟ ᱚᱱᱚᱬᱦᱤᱭᱟᱹ ᱱᱚᱰᱮ ᱢᱮᱱᱮᱫ ᱠᱟᱱᱟᱭ᱾ ᱱᱚᱣᱟ ᱦᱩᱭᱩᱜ ᱠᱟᱱᱟ ᱛᱮᱥᱟᱨ ᱛᱷᱟᱨ᱾ ᱤᱱᱟᱹ ᱯᱚᱨᱮ ᱯᱩᱱᱟᱱ ᱛᱷᱟᱨ ᱨᱮ ᱱᱚᱰᱮ ᱵᱚᱱ ᱧᱮᱞ ᱫᱟᱲᱮᱭᱟᱜ ᱠᱟᱱᱟ, ᱪᱮᱫ ᱮ ᱞᱟᱹᱭᱫᱟ ᱚᱱᱚᱬᱦᱤᱭᱟᱹ᱾ ᱦᱮᱸ, ᱪᱮᱫ ᱞᱟᱹᱭᱫᱟ? ᱡᱟᱹᱱᱩᱢ ᱞᱚᱥᱚᱫ ᱯᱟᱥᱮᱫ ᱫᱷᱤᱨᱤ, ᱛᱚᱦᱚᱫ ᱵᱚᱛᱮᱡ ᱟᱢ, ᱛᱚᱦᱚᱫ ᱵᱟᱡᱟᱜ ᱵᱚᱛᱮᱡ ᱟᱢ, ᱥᱚᱨᱚᱥᱚᱜ ᱢᱟᱱ ᱦᱚᱭᱟᱢ ᱥᱤᱨᱤ, ᱦᱟᱹᱥᱩ ᱵᱟᱡᱟᱣ ᱦᱤᱲᱤᱧᱟᱢ᱾ ᱛᱚ ᱱᱚᱣᱟ ᱞᱟᱹᱜᱤᱫ ᱛᱮ ᱞᱚᱥᱚᱫ ᱡᱟᱹᱱᱩᱢ ᱯᱟᱥᱮᱫ ᱫᱷᱤᱨᱤ ᱛᱚᱦᱚᱫ ᱵᱟᱡᱟᱣ ᱵᱚᱛᱤᱡ ᱟᱢ᱾ ᱛᱚ ᱱᱚᱰᱮ ᱚᱱᱚᱬᱦᱤᱭᱟᱹ ᱱᱚᱣᱟ ᱠᱟᱛᱷᱟ ᱦᱚᱸᱭ ᱢᱮᱱᱫᱟ, ᱚᱱᱟ ᱦᱮᱯᱨᱟᱣ ᱨᱮ ᱡᱚᱠᱷᱚᱱᱮᱢ ᱟᱬᱜᱚ ᱟᱠᱟᱱᱟ, ᱚᱱᱟᱨᱮ ᱡᱟᱹᱱᱩᱢ ᱢᱮᱱᱟᱜ ᱟᱠᱟᱫᱟ, ᱞᱚᱥᱚᱫ ᱢᱮᱱᱟᱜ ᱟᱠᱟᱫᱟ, ᱟᱨ ᱯᱟᱥᱮ ᱫᱷᱤᱨᱤ ᱦᱚᱸ ᱢᱮᱱᱟᱜ ᱟᱠᱟᱫ ᱜᱮᱭᱟ᱾ ᱛᱚ ᱱᱚᱣᱟ ᱠᱚ ᱡᱩᱫᱤ ᱛᱟᱦᱮᱱᱟ ᱫᱟᱹᱲᱟᱜ ᱨᱮ, ᱥᱮ ᱚᱱᱟ ᱦᱮᱯᱨᱟᱣ ᱰᱟᱦᱟᱨ ᱨᱮ ᱯᱨᱚᱛᱤᱵᱚᱱᱫᱷᱚᱠᱚᱛᱟ ᱢᱮᱱᱫᱚ ᱵᱟᱫᱷᱟ ᱡᱩᱫᱤ ᱛᱟᱦᱮᱱᱟ, ᱛᱟᱦᱚᱞᱮ ᱛᱚᱦᱚᱫ ᱵᱟᱡᱟᱣ ᱵᱚᱛᱮᱡ, ᱢᱮᱱᱫᱚ ᱛᱚᱦᱚᱫ ᱵᱟᱡᱟᱜ ᱜᱮᱭᱟᱢ᱾ ᱛᱚ ᱚᱱᱟ ᱠᱚ ᱯᱟᱨᱚᱢ ᱠᱟᱛᱮᱫ ᱟᱹᱱᱤᱡ ᱟᱢᱟᱜ ᱡᱟᱦᱟᱸ ᱢᱩᱞ ᱩᱫᱽᱫᱮᱥᱥᱚ ᱥᱮ ᱡᱚᱥ, ᱦᱮᱸ, ᱥᱮ ᱡᱟᱦᱟᱱᱟᱜ ᱧᱟᱢ ᱨᱮᱱᱟᱜ ᱡᱟᱦᱟᱸ ᱟᱢᱟᱜ ᱠᱩᱠᱢᱩ ᱥᱮ ᱟᱥᱟ, ᱛᱚ ᱱᱚᱣᱟ ᱠᱚ ᱠᱤᱱᱛᱩ ᱪᱤᱠᱟᱹᱜ ᱟᱢ, ᱥᱟᱦᱟᱣ ᱠᱟᱛᱮᱫ ᱟᱹᱱᱤᱡ ᱜᱮ, ᱯᱟᱨᱚᱢ ᱪᱟᱞᱟᱣ ᱠᱟᱛᱮᱫ ᱟᱹᱱᱤᱡ ᱜᱮ ᱟᱢ ᱚᱱᱟ ᱥᱟᱯᱷᱚᱞᱞᱚ ᱥᱮ ᱢᱚᱡᱽᱨᱚᱢ ᱡᱟᱦᱟᱸ ᱠᱩᱠᱢᱩ ᱧᱟᱢ ᱨᱮᱱᱟᱜ ᱚᱸᱰᱮ ᱟᱢᱮᱢ ᱪᱟᱞᱟᱣ ᱫᱟᱲᱮᱭᱟᱜᱼᱟ᱾ ᱟᱨ ᱱᱚᱰᱮ ᱚᱱᱚᱬᱦᱤᱭᱟᱹ ᱪᱮᱫ ᱮ ᱢᱮᱱᱮᱫ ᱠᱟᱱᱟᱭ? ᱥᱚᱨᱚᱥᱚᱜ ᱢᱟᱱ ᱦᱚᱭᱟᱢ ᱥᱤᱨᱤ, ᱢᱮᱱᱫᱚ ᱟᱢ ᱥᱚᱨᱚᱥ ᱢᱟᱱᱮ ᱡᱚᱛᱚ ᱦᱚᱲ ᱠᱷᱚᱱ ᱥᱚᱨᱮᱥᱚᱜ ᱦᱩᱭᱩᱜ ᱛᱟᱢᱟ, ᱥᱮ ᱚᱱᱟ ᱞᱟᱹᱲᱦᱟᱹᱭ ᱨᱮ ᱡᱟᱦᱟᱸᱢ ᱟᱬᱜᱚ ᱟᱠᱟᱱᱟ ᱡᱚᱛᱚ ᱦᱚᱲ ᱠᱷᱚᱱ ᱟᱢ ᱚᱸᱰᱮ ᱡᱤᱛᱠᱟᱹᱨ ᱠᱟᱛᱮ ᱥᱚᱨᱮᱥᱚᱜ ᱦᱩᱭᱩᱜ ᱛᱟᱢᱟ᱾ ᱛᱟᱦᱚᱞᱮ ᱦᱚᱭᱟᱢ ᱥᱤᱨᱤ, ᱛᱚ ᱟᱢ ᱥᱤᱨᱤ ᱢᱮᱱᱛᱮ ᱫᱚ ᱱᱚᱰᱮ ᱵᱚᱱ ᱞᱟᱹᱭᱟ ᱡᱟᱦᱟᱸᱭᱟᱜ ᱧᱩᱛᱩᱢ ᱥᱮ ᱩᱫᱽᱫᱮᱥᱥᱚ ᱠᱟᱛᱮ ᱮ ᱢᱮᱱᱮᱫ ᱠᱟᱱᱟ, ᱛᱚ ᱚᱱᱟ ᱦᱚᱸ ᱠᱟᱱᱟ᱾ ᱛᱚ ᱦᱚᱭᱟᱢ ᱥᱤᱨᱤ, ᱦᱮᱸ, ᱦᱟᱹᱥᱩ ᱵᱟᱡᱟᱣ ᱦᱤᱲᱤᱧᱟᱢ, ᱠᱤᱱᱛᱩ ᱡᱚᱠᱷᱚᱱ ᱟᱢ ᱚᱱᱟ ᱟᱢᱟᱜ ᱡᱟᱦᱟᱸ ᱥᱮ ᱚᱱᱟ ᱦᱮᱯᱨᱟᱣ ᱨᱮ ᱡᱩᱫᱤ ᱟᱢᱮᱢ ᱡᱤᱛᱠᱟᱹᱨᱚᱜᱼᱟ ᱥᱮ ᱡᱷᱚᱛᱚ ᱦᱚᱲ ᱠᱷᱚᱱᱮᱢ ᱥᱚᱨᱮᱥᱚᱜᱼᱟ, ᱛᱟᱦᱚᱞᱮ ᱟᱢᱟᱜ ᱡᱟᱦᱟᱸ ᱚᱱᱟ ᱛᱚᱦᱚᱫ, ᱦᱟᱲᱟᱜ, ᱫᱷᱤᱨᱤ, ᱞᱚᱥᱚᱫ, ᱡᱟᱹᱱᱩᱢ, ᱱᱚᱣᱟ ᱠᱚᱫᱚ ᱠᱤᱱᱛᱩ ᱥᱟᱱᱟᱢᱟᱜ ᱮᱢ ᱦᱤᱲᱤᱧ ᱪᱟᱵᱟᱭᱟ᱾ ᱡᱮᱦᱮᱛᱩ ᱟᱢ ᱟᱢᱟᱜ ᱠᱩᱠᱢᱩ ᱡᱟᱦᱟᱸ ᱛᱟᱦᱮᱸ ᱠᱟᱱᱟ ᱚᱱᱟ ᱯᱩᱨᱚᱱ ᱟᱠᱟᱱᱟ, ᱛᱟᱦᱚᱞᱮ ᱱᱚᱣᱟ ᱡᱟᱹᱱᱩᱢ, ᱞᱚᱥᱚᱫ, ᱫᱷᱤᱨᱤ, ᱛᱚᱦᱚᱫ, ᱵᱟᱡᱟᱣ ᱫᱚ ᱠᱤᱱᱛᱩ ᱥᱟᱱᱟᱢ ᱮᱢ ᱦᱤᱲᱤᱧ ᱠᱟᱜᱼᱟ᱾ ᱡᱩᱫᱤ ᱟᱢ ᱢᱤᱫᱴᱟᱝ ᱡᱟᱦᱟᱱᱟᱜ ᱠᱟᱹᱢᱤ ᱨᱮ ᱥᱚᱯᱷᱚᱞᱚᱜᱼᱟ ᱥᱮ ᱢᱚᱡᱽᱨᱚᱢ ᱨᱮᱱᱟᱜ ᱥᱤᱲᱤ ᱨᱮ ᱟᱢᱮᱢ ᱫᱮᱡ ᱫᱟᱲᱮᱭᱟᱜᱼᱟ ᱥᱮᱢ ᱫᱮᱡ ᱟᱠᱟᱱᱟ, ᱛᱚ ᱚᱸᱰᱮ ᱠᱷᱚᱱᱟᱜ ᱟᱹᱰᱤ ᱨᱟᱹᱥᱠᱟᱹ ᱵᱩᱡᱷᱟᱹᱜᱼᱟ, ᱟᱹᱰᱤ ᱜᱚᱨᱚᱵᱽ ᱵᱩᱡᱷᱟᱹᱜᱼᱟ᱾ ᱛᱟᱦᱚᱞᱮ ᱱᱚᱝᱠᱟᱱᱟᱜ ᱡᱩᱫᱤ ᱟᱢ ᱢᱤᱫᱴᱟᱝ ᱯᱟᱲᱦᱟᱣ ᱯᱟᱲᱦᱟᱣ ᱚᱠᱛᱚ ᱡᱩᱫᱤ ᱟᱵᱚ ᱡᱟᱦᱟᱸ ᱯᱟᱹᱴᱷᱩᱣᱟᱹ ᱠᱚᱵᱚᱱ ᱪᱤᱠᱟᱹᱭᱮᱫᱟ, ᱱᱤᱛᱚᱜ ᱵᱚᱱ ᱚᱞᱚᱜ ᱯᱟᱲᱦᱟᱜ ᱠᱟᱱᱟ ᱱᱟᱭᱛᱮ ᱱᱟᱯᱟᱭ ᱛᱮ ᱡᱟᱦᱟᱸ ᱞᱮᱠᱟ ᱜᱮ, ᱛᱚ ᱡᱩᱫᱤ ᱡᱟᱦᱟᱸᱭ ᱯᱟᱹᱴᱷᱩᱣᱟᱹ ᱢᱚᱱᱮ ᱟᱛᱮ ᱯᱟᱲᱦᱟᱜ ᱠᱟᱱᱟ, ᱩᱱᱤ ᱢᱤᱫᱴᱟᱝ ᱚᱠᱛᱚ ᱨᱮ, ᱢᱤᱫᱴᱟᱝ ᱚᱠᱛᱚ ᱯᱚᱨᱮ ᱩᱱᱤ ᱯᱚᱨᱚᱵᱚᱨᱛᱤ ᱠᱷᱮᱛᱨᱮ ᱢᱤᱫᱴᱟᱝ ᱪᱟᱹᱠᱨᱤ ᱥᱮ ᱱᱚᱝᱠᱟᱱᱟᱜ ᱡᱟᱦᱟᱸ ᱢᱟᱨᱟᱝ ᱴᱷᱟᱶ ᱨᱮ ᱪᱟᱞᱟᱜᱼᱟᱭ, ᱡᱟᱦᱟᱸᱛᱮ ᱟᱭᱟᱜ ᱡᱤᱵᱚᱱ ᱨᱮᱱᱟᱜ ᱰᱟᱦᱟᱨ ᱚᱱᱟ ᱯᱩᱨᱟᱹᱯᱩᱨᱤ ᱜᱮ ᱪᱮᱫ ᱢᱮᱱᱫᱚ ᱠᱮᱨᱤᱭᱟᱨ ᱯᱩᱨᱟᱹ ᱥᱮᱴᱮᱞᱚᱜᱼᱟᱭ᱾ ᱛᱚ ᱱᱚᱝᱠᱟᱱᱟᱜ ᱡᱩᱫᱤ ᱩᱭᱦᱟᱹᱨ ᱵᱷᱟᱵᱽᱱᱟ ᱡᱟᱦᱟᱸᱭ ᱯᱟᱹᱴᱷᱩᱣᱟᱹ ᱠᱚ ᱢᱮᱱᱟᱜ ᱟᱠᱟᱫᱟ ᱥᱮᱵᱚᱱ ᱯᱟᱲᱦᱟᱜ ᱠᱟᱱ ᱜᱮᱭᱟ ᱚᱱᱠᱟ ᱵᱷᱟᱵᱽᱛᱮ, ᱛᱟᱦᱚᱞᱮ ᱚᱱᱮ ᱚᱱᱠᱟ ᱯᱟᱲᱦᱟᱜ ᱦᱩᱭᱩᱜ ᱠᱟᱫᱟ᱾ ᱟᱨ ᱡᱟᱦᱟᱸᱭ ᱯᱟᱹᱴᱷᱩᱣᱟᱹ ᱠᱚ ᱵᱟᱵᱚᱱ ᱯᱟᱲᱦᱟᱜ ᱠᱟᱱᱟ ᱚᱱᱮ ᱚᱱᱠᱟ ᱵᱷᱟᱵᱽᱛᱮ, ᱛᱟᱦᱚᱞᱮ ᱠᱤᱱᱛᱩ ᱟᱵᱚᱣᱟᱜ ᱡᱤᱭᱚᱱ ᱨᱮᱱᱟᱜ ᱞᱚᱠᱠᱷᱚ ᱛᱟᱦᱮᱸ ᱫᱚᱨᱠᱟᱨ ᱠᱟᱱᱟ᱾ ᱛᱚ ᱤᱱᱟᱹ ᱯᱚᱨᱮ ᱢᱮᱱᱟᱜ ᱟᱠᱟᱫᱟ 5 ᱱᱟᱢᱵᱟᱨ ᱛᱷᱟᱨ ᱨᱮ ᱪᱮᱫ ᱞᱮᱫᱟᱭ? ᱯᱮᱨᱮᱡ ᱱᱚᱣᱟ ᱛᱟᱵᱚᱱ ᱯᱩᱨᱤ ᱦᱟᱯᱨᱟᱣ ᱠᱟᱹᱢᱤ ᱠᱚᱛᱮ, ᱞᱟᱹᱴᱩ ᱥᱮ ᱠᱷᱩᱫᱽᱨᱤ ᱠᱷᱩᱫᱽᱨᱤ ᱡᱤᱭᱚᱱ ᱡᱩᱛ ᱡᱚᱝ ᱢᱮᱱᱛᱮ᱾ ᱛᱚ ᱱᱚᱣᱟ ᱡᱟᱦᱟᱸ ᱟᱵᱚᱣᱟᱜ ᱫᱷᱟᱹᱨᱛᱤ ᱯᱩᱨᱤ, ᱦᱮᱸ, ᱠᱚ ᱪᱤᱠᱟᱹᱭᱟ? ᱦᱟᱯᱨᱟᱣ ᱢᱮᱱᱫᱚ ᱦᱮᱯᱨᱟᱣ ᱠᱟᱹᱢᱤ ᱛᱮᱜᱮ ᱢᱤᱫᱴᱟᱝ ᱫᱤᱥᱚᱢ, ᱦᱮᱸ, ᱟᱛᱳ ᱠᱷᱚᱱᱟᱜ ᱡᱩᱫᱤ ᱵᱚᱱ ᱧᱮᱞᱟ, ᱟᱛᱳ ᱠᱷᱚᱱᱟᱜ ᱫᱤᱥᱚᱢ, ᱫᱤᱥᱚᱢ ᱠᱷᱚᱱᱟᱜ ᱟᱨᱚ ᱮᱴᱟᱜ ᱫᱤᱥᱚᱢ, ᱪᱤᱠᱟᱹᱭᱟᱵᱚᱱ? ᱡᱮ ᱱᱚᱣᱟ ᱫᱷᱟᱹᱨᱛᱤ ᱨᱮ ᱡᱚᱛᱚ ᱞᱮᱠᱟᱱ ᱫᱤᱥᱚᱢ ᱢᱮᱱᱟᱜ ᱟᱠᱟᱫᱟ, ᱡᱩᱫᱤ ᱟᱵᱚᱣᱟᱜ ᱡᱟᱦᱟᱸ ᱦᱟᱯᱨᱟᱣ ᱠᱟᱹᱢᱤᱛᱮ, ᱞᱟᱹᱴᱩ ᱥᱮ ᱠᱷᱩᱫᱽᱨᱤ ᱠᱷᱩᱫᱽᱨᱤ ᱠᱟᱹᱢᱤᱛᱮ ᱡᱤᱭᱚᱱ ᱯᱩᱨᱤ ᱡᱩᱛ ᱡᱚᱝ ᱢᱮᱱᱛᱮ, ᱢᱮᱱᱫᱚ ᱱᱚᱣᱟ ᱯᱮᱨᱮᱡ ᱟᱵᱚᱱ, ᱯᱮᱨᱮᱡ ᱛᱟᱵᱚᱱ ᱯᱩᱨᱤ, ᱢᱮᱱᱫᱚ ᱱᱚᱣᱟ ᱫᱷᱟᱹᱨᱛᱤ ᱯᱩᱨᱤ ᱨᱮᱱᱟᱜ ᱠᱟᱛᱷᱟ ᱱᱚᱰᱮ ᱢᱮᱱ ᱮᱫᱟᱭ, ᱦᱟᱯᱨᱟᱣ ᱠᱟᱹᱢᱤ ᱠᱚᱛᱮ᱾ ᱦᱟᱯᱨᱟᱣ ᱵᱟᱝ ᱦᱮᱯᱨᱟᱣ ᱠᱟᱹᱢᱤ ᱠᱚᱛᱮ ᱢᱮᱱᱫᱚ ᱱᱚᱜᱼᱚᱭ ᱡᱮ ᱵᱤᱵᱷᱤᱱᱱᱚ ᱚᱠᱛᱚ ᱵᱤᱵᱷᱤᱱᱱᱚ ᱨᱮᱱᱟᱜ ᱦᱮᱯᱨᱟᱣ ᱡᱟᱦᱟᱸ ᱠᱚ ᱦᱩᱭᱩᱜ ᱠᱟᱱᱟ᱾ ᱛᱚ ᱱᱚᱝᱠᱟ ᱞᱮᱠᱟᱛᱮ ᱟᱵᱚ ᱡᱩᱫᱤ ᱚᱱᱟ ᱦᱮᱯᱨᱟᱣ ᱨᱮᱵᱚᱱ ᱫᱟᱣ ᱵᱚᱱ ᱦᱟᱛᱟᱣᱟ, ᱟᱨ ᱡᱩᱫᱤ ᱚᱱᱟ ᱠᱚ ᱛᱟᱞᱟ ᱛᱮᱜᱮ ᱚᱱᱚᱬᱦᱤᱭᱟᱹ ᱪᱤᱠᱟᱹᱭ ᱪᱮᱫ ᱮ ᱞᱟᱹᱭᱫᱟ? ᱡᱮ ᱡᱟᱦᱟᱸ ᱞᱮᱠᱟᱱᱟᱜ ᱦᱮᱯᱨᱟᱣ ᱢᱮᱱᱟᱜ ᱟᱠᱟᱫᱟ, ᱛᱚ ᱟᱵᱚᱣᱟᱜ ᱧᱩᱛᱩᱢ ᱥᱮ ᱟᱵᱚᱣᱟᱜ ᱢᱟᱱ ᱥᱚᱱᱢᱟᱱ ᱡᱮᱢᱚᱱ ᱚᱱᱠᱟᱱᱟᱜ ᱤᱫᱤ ᱠᱟᱛᱮᱫ ᱜᱮ ᱱᱚᱣᱟ ᱫᱷᱟᱹᱨᱛᱤ ᱨᱮᱫᱚ ᱠᱤᱱᱛᱩ ᱪᱤᱠᱟᱹᱜᱼᱟ, ᱞᱟᱦᱟᱱᱛᱤ ᱦᱩᱭ ᱫᱟᱲᱮᱭᱟᱜᱼᱟ᱾ ᱱᱚᱣᱟ ᱫᱷᱟᱹᱨᱛᱤ ᱦᱚᱸ ᱞᱟᱦᱟᱱᱛᱤᱜᱼᱟ, ᱟᱨ ᱚᱱᱟ ᱫᱤᱥᱚᱢ ᱨᱮᱱ ᱡᱟᱦᱟᱸ ᱢᱟᱹᱱᱢᱤ ᱠᱚ ᱚᱱᱠᱟᱱᱟᱜ ᱩᱭᱦᱟᱹᱨ ᱵᱷᱟᱵᱽᱱᱟ ᱥᱮ ᱠᱟᱹᱢᱤ ᱛᱟᱞᱟᱛᱮ ᱟᱠᱚᱣᱟᱜ ᱫᱤᱥᱚᱢ ᱨᱮᱱᱟᱜ ᱞᱟᱦᱟᱱᱛᱤ ᱠᱟᱛᱷᱟ ᱱᱚᱰᱮ ᱚᱱᱚᱬᱦᱤᱭᱟᱹᱭ ᱢᱮᱱ ᱟᱠᱟᱫᱟ᱾ ᱛᱚ ᱚᱱᱠᱟᱱᱟᱜ ᱠᱟᱹᱢᱤ ᱞᱮᱠᱷᱟᱱ ᱥᱟᱱᱟᱢ ᱢᱟᱹᱱᱢᱤ ᱡᱩᱫᱤ ᱢᱟᱹᱱᱢᱤᱭᱟᱜ ᱢᱚᱱᱮᱨᱮ ᱚᱱᱠᱟᱱᱟᱜ ᱛᱟᱦᱮᱱᱟ, ᱩᱱᱤ ᱠᱷᱚᱱ ᱤᱧ ᱵᱷᱟᱞᱮ ᱦᱩᱭᱩᱜ ᱛᱤᱧᱟ, ᱩᱱᱤ ᱠᱷᱚᱱ ᱟᱨᱚ ᱤᱧ ᱵᱷᱟᱞᱮ ᱦᱩᱭᱩᱜ ᱛᱤᱧᱟ, ᱱᱚᱜᱼᱚᱭ ᱡᱮ ᱢᱤᱫᱴᱟᱝ ᱦᱮᱯᱨᱟᱣ ᱥᱮ ᱦᱮᱯᱨᱟᱣ ᱨᱮᱱᱟᱜ ᱡᱟᱦᱟᱸ ᱠᱚᱢᱯᱤᱴᱤᱥᱮᱱ ᱢᱮᱱᱟᱜ ᱟᱠᱟᱫᱟ, ᱛᱚᱵᱮ ᱟᱱᱟᱜ ᱚᱱᱟ ᱫᱤᱥᱚᱢ ᱨᱮᱱᱟᱜ, ᱚᱱᱟ ᱫᱤᱥᱚᱢ ᱨᱮᱱ ᱢᱟᱹᱱᱢᱤ ᱠᱚᱣᱟᱜ ᱡᱤᱭᱚᱱ ᱫᱷᱟᱨᱟ ᱨᱮᱱᱟᱜ ᱡᱟᱦᱟᱸ ᱯᱚᱨᱤᱵᱚᱨᱛᱚᱱ ᱦᱩᱭ ᱫᱟᱲᱮᱭᱟᱜᱼᱟ, ᱚᱱᱟᱜᱮ ᱚᱱᱚᱬᱦᱤᱭᱟᱹ ᱱᱚᱰᱮ ᱩᱭᱦᱟᱹᱨ ᱵᱷᱟᱵᱽᱱᱟᱭᱮᱫ ᱠᱟᱱᱟᱭ᱾ ᱮᱵᱚᱝ ᱚᱱᱟ ᱩᱭᱦᱟᱹᱨ ᱵᱷᱟᱵᱽᱱᱟ ᱜᱮ ᱟᱵᱚ ᱚᱱᱚᱬᱦᱮ ᱛᱟᱞᱟᱛᱮ ᱢᱟᱱᱚᱛᱟᱱ ᱜᱳᱯᱟᱞ ᱪᱚᱱᱫᱨᱚ ᱥᱚᱨᱮᱱ ᱜᱚᱢᱠᱮ ᱱᱚᱣᱟ ᱚᱱᱚᱬᱦᱮ ᱫᱚᱭ ᱜᱟᱵᱟᱱ ᱟᱠᱟᱫᱟ᱾ ᱛᱚ ᱱᱚᱣᱟ ᱛᱟᱦᱮᱸ ᱠᱟᱱᱟ ᱡᱟᱦᱟᱸ ᱫᱚ ᱦᱮᱯᱨᱟᱣ ᱚᱱᱚᱬᱦᱮ ᱨᱮᱱᱟᱜ ᱥᱟᱨ ᱠᱟᱛᱷᱟ ᱵᱚᱱ ᱜᱟᱞᱚᱪ ᱠᱮᱫᱟ᱾ ᱤᱱᱟᱹ ᱯᱚᱨᱮ ᱡᱩᱫᱤ ᱡᱟᱦᱟᱸᱭ ᱵᱚᱱ ᱢᱚᱱᱮᱭᱮᱫ ᱠᱟᱱᱟ ᱱᱚᱣᱟ ᱨᱮᱱᱟᱜ PDF notes ᱞᱟᱜᱟᱜᱼᱟ, ᱛᱚ ᱛᱟᱭᱚᱢ ᱫᱟᱨᱟᱢ ᱵᱷᱤᱰᱤᱭᱳ ᱨᱮ ᱱᱚᱣᱟ ᱨᱮᱱᱟᱜ ᱡᱟᱦᱟᱸ PDF note ᱟᱯᱮ ᱠᱚ ᱥᱟᱢᱟᱝ ᱨᱮ ᱯᱟᱲᱦᱟᱣ ᱟᱸᱡᱚᱢ ᱠᱟᱛᱮᱫ, ᱯᱟᱲᱦᱟᱣ ᱟᱸᱡᱚᱢ ᱟᱯᱮᱭᱟᱹᱧ ᱟᱨ ᱵᱟᱝ ᱱᱳᱴᱥ ᱦᱚᱸᱯᱮ ᱧᱟᱢᱟ᱾ ᱢᱟ ᱮᱱᱠᱷᱟᱱ ᱱᱤᱛᱚᱜ ᱞᱮᱠᱟ ᱫᱚ ᱱᱚᱣᱟ ᱱᱚᱰᱮ ᱜᱮ ᱢᱩᱪᱟᱹᱫᱚᱜ ᱠᱟᱱᱟ᱾